ᱱᱚᱣᱟ ᱵᱷᱟᱨᱚᱛ ᱫᱤᱥᱚᱢ ᱨᱮ ᱪᱷᱟᱹᱛᱤᱠ ᱠᱷᱚᱱᱟᱜ ᱢᱟᱨᱟᱝ ᱥᱩᱛᱨᱚ ᱟᱨ ᱵᱮᱭᱢᱟᱱ ᱫᱚᱠᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱨᱮᱱ ᱜᱮ᱾ ᱠᱟᱨᱚᱱ ᱟᱹᱫᱤᱵᱟᱹᱥᱤ ᱦᱚᱲ ᱜᱮ ᱡᱩᱫᱤ ᱞᱟᱹᱭᱟ ᱛᱤᱦᱤᱧ, "ᱟᱞᱮ ᱫᱚ ᱦᱤᱱᱫᱩ ᱠᱟᱱᱟᱞᱮ", ᱟᱹᱫᱤᱵᱟᱹᱥᱤ ᱫᱚ ᱦᱤᱱᱫᱩ ᱠᱟᱱᱟᱭ, ᱦᱤᱱᱫᱩ ᱠᱷᱚᱱᱟᱜ ᱵᱟᱭ ᱟᱞᱟᱜᱟ, ᱮᱸᱰᱮᱠᱷᱟᱱ ᱪᱷᱟᱹᱛᱤᱠ ᱢᱟᱭ ᱞᱟᱹᱭ ᱜᱮ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ, ᱥᱟᱶᱛᱮ ᱡᱚᱦᱟᱨ᱾ ᱛᱚ ᱛᱤᱦᱤᱧ ᱫᱚ ᱯᱳᱭᱞᱳ ᱨᱮᱜᱮ ᱢᱤᱫ ᱵᱷᱤᱰᱤᱭᱳ ᱠᱞᱤᱯ ᱵᱚ ᱧᱮᱞ ᱞᱮᱜᱮ᱾ मैं तो मिशनरियों ने ये कहा है कि तुम हिंदू हो ही नहीं, तो इनसे अलग रहो, नहीं, खाली मेरे गलत पास बात। आओ। यही मीडिया में गलत चीज चलाया गया है। आदिवासी लोग सारी चीजों को समझते हैं, ऐसा नहीं है। और वो लोग हिंदू हैं, और वो लोग हिंदू हैं। ᱛᱚ ᱱᱩᱭ ᱡᱟᱦᱟᱸᱭ ᱞᱟᱹᱭ ᱠᱮᱜᱼᱟᱭ, ᱱᱩᱭᱟᱜ ᱯᱚᱨᱤᱪᱚᱭ ᱫᱚ ᱦᱩᱭᱩᱜ ᱠᱟᱱᱟ ᱢᱚᱱᱤᱥᱟ ᱠᱟᱥᱭᱟᱯ, ᱡᱟᱦᱟᱸᱭ ᱫᱚ ᱵᱤᱦᱟᱨ ᱨᱟᱡᱽ ᱨᱮᱱ ᱠᱟᱱᱟᱭ᱾ ᱱᱩᱭ ᱡᱟᱦᱟᱸ ᱞᱮᱠᱟᱭ ᱞᱟᱹᱭ ᱦᱚᱪᱚ ᱠᱮᱜᱼᱟ ᱡᱮ ᱟᱹᱫᱤᱵᱟᱹᱥᱤ ᱠᱚᱫᱚ ᱯᱩᱨᱟᱹ ᱠᱚ ᱵᱟᱲᱟᱭᱟ ᱵᱟᱝᱢᱟ ᱟᱹᱫᱤᱵᱟᱹᱥᱤ ᱫᱚ ᱦᱤᱱᱫᱩ ᱠᱟᱱᱟ ᱠᱚ, ᱟᱹᱫᱤᱵᱟᱹᱥᱤ ᱫᱚ ᱦᱤᱱᱫᱩ ᱠᱷᱚᱱᱟᱜ ᱟᱞᱟᱜᱽ ᱫᱚ ᱵᱟᱝ ᱠᱟᱱᱟ ᱠᱚ, ᱱᱚᱝᱠᱟᱱᱟᱜ ᱠᱟᱛᱷᱟᱭ ᱨᱚᱲ ᱠᱮᱜᱼᱟ᱾ ᱛᱚ ᱪᱮᱫᱟᱜ ᱱᱚᱣᱟ ᱠᱟᱛᱷᱟ ᱱᱚᱝᱠᱟᱭ ᱨᱚᱲ ᱠᱮᱜᱼᱟ, ᱚᱱᱟᱜᱮ ᱦᱟᱸᱜ ᱛᱮᱦᱮᱧᱟᱜ ᱵᱷᱤᱰᱤᱭᱳ ᱨᱮᱵᱚᱱ ᱪᱚᱨᱪᱟᱭᱟ᱾ ᱛᱚ ᱱᱩᱭ ᱢᱚᱱᱤᱥᱟ ᱠᱟᱥᱭᱟᱯ, ᱡᱟᱦᱟᱸᱭ ᱫᱚ ᱵᱤᱦᱟᱨ ᱨᱟᱡᱽ ᱨᱮᱱ ᱠᱟᱱᱟᱭ ᱟᱨ ᱱᱤᱛ ᱵᱷᱟᱨᱚᱛᱤᱭᱚ ᱡᱚᱱᱚᱛᱟ ᱯᱟᱨᱴᱤ ᱨᱮᱱ ᱢᱤᱫᱴᱤᱡ ᱠᱟᱨᱡᱚᱠᱚᱨᱛᱟ ᱦᱚᱸ ᱠᱟᱱᱟᱭ, ᱢᱮᱱᱠᱷᱟᱱ ᱛᱮᱦᱮᱧ ᱟᱹᱫᱤᱵᱟᱹᱥᱤᱭᱟᱜ ᱡᱩᱫᱤ ᱞᱟᱲᱟᱣᱱᱟ ᱪᱟᱞᱟᱜ ᱠᱟᱱᱟ, ᱚᱱᱟ ᱫᱚ ᱢᱟᱨᱟᱝ ᱞᱟᱲᱟᱣᱱᱟ ᱦᱩᱭᱩᱜ ᱠᱟᱱᱟ ᱫᱷᱚᱨᱚᱢ ᱵᱟᱠᱷᱨᱟ ᱛᱮ᱾ ᱟᱹᱫᱤᱵᱟᱹᱥᱤᱭᱟᱜ ᱚᱥᱛᱤᱛᱛᱚ ᱵᱟᱧᱪᱟᱣ ᱞᱟᱹᱜᱤᱫ, ᱢᱤᱫᱴᱤᱡ ᱫᱷᱚᱨᱚᱢ ᱨᱮᱱᱟᱜ ᱩᱯᱨᱩᱢ ᱧᱟᱢ ᱞᱟᱹᱜᱤᱫ, ᱱᱚᱣᱟ ᱞᱟᱹᱜᱤᱫ ᱟᱭᱢᱟ ᱟᱹᱫᱤᱵᱟᱹᱥᱤ ᱠᱚ ᱟᱹᱰᱤ ᱞᱟᱹᱲᱦᱟᱹᱭ ᱨᱮᱠᱚ ᱟᱬᱜᱚ ᱟᱠᱟᱱᱟ᱾ ᱨᱮᱞ ᱨᱳᱰ ᱪᱟᱠᱟ ᱡᱟᱢ ᱠᱷᱚᱱᱟᱜ, ᱵᱚᱱᱫ ᱠᱷᱚᱱᱟᱜ, ᱥᱚᱵᱷᱟ ᱠᱷᱚᱱᱟᱜ, ᱨᱮᱞᱤ ᱠᱷᱚᱱᱟᱜ, ᱟᱭᱢᱟ ᱞᱮᱠᱟᱱ, ᱡᱟᱦᱟᱸ ᱫᱚ ᱫᱷᱚᱨᱚᱢ ᱠᱳᱰ ᱞᱟᱹᱜᱤᱫ ᱛᱮ ᱵᱷᱟᱨᱚᱛ ᱥᱚᱨᱠᱟᱨ ᱥᱮ ᱱᱚᱨᱮᱱᱫᱨᱚ ᱢᱳᱫᱤ ᱥᱮᱱ ᱜᱮ ᱰᱟᱦᱟᱨ ᱠᱚ ᱛᱮᱨᱟᱝᱮᱜᱼᱟ᱾ ᱱᱚᱣᱟ ᱠᱟᱨᱚᱱ ᱛᱮ ᱱᱩᱭ ᱢᱚᱱᱤᱥᱟ ᱠᱟᱥᱭᱟᱯ ᱫᱚ ᱟᱹᱰᱤ ᱟᱡᱷᱟᱴᱮ ᱵᱩᱡᱷᱟᱹᱣᱮᱜᱼᱟᱭ, ᱵᱟᱝᱢᱟ ᱛᱮᱦᱮᱧ ᱟᱹᱫᱤᱵᱟᱹᱥᱤ ᱫᱚ ᱦᱤᱱᱫᱩ ᱠᱷᱚᱱᱟᱜ ᱵᱟᱝ ᱠᱚ ᱟᱞᱟᱜᱟ, ᱟᱹᱫᱤᱵᱟᱹᱥᱤ ᱫᱚ ᱦᱤᱱᱫᱩ ᱠᱟᱱ ᱜᱮᱭᱟ ᱠᱚ᱾ ᱛᱚ ᱱᱩᱭ ᱢᱚᱱᱤᱥᱟ ᱠᱟᱥᱭᱟᱯ, ᱱᱩᱭ ᱟᱵᱚ ᱟᱹᱫᱤᱵᱟᱹᱥᱤ ᱠᱚ ᱦᱤᱱᱫᱩ ᱢᱮᱱ ᱨᱮᱱᱟᱜ ᱫᱚ ᱟᱭᱟᱜ ᱪᱤᱞᱤ ᱠᱟᱱᱟᱭ? ᱡᱟᱦᱟᱸ ᱫᱚ ᱦᱤᱱᱫᱩ ᱢᱮᱨᱮᱡᱽ ᱮᱠᱴ 1955, 1956 ᱨᱚᱱ ᱨᱮᱱᱟᱜ ᱡᱟᱦᱟᱸ ᱟᱭᱤᱱ, ᱱᱚᱣᱟ ᱨᱮ ᱥᱩᱯᱨᱤᱢ ᱠᱳᱨᱴ ᱥᱮ ᱦᱤᱱᱫᱩ ᱢᱮᱨᱮᱡᱽ ᱮᱠᱴ ᱞᱮᱠᱟ ᱛᱮᱦᱚᱸ ᱟᱵᱚ ᱟᱹᱫᱤᱵᱟᱹᱥᱤ ᱠᱚ ᱦᱤᱱᱫᱩ ᱨᱮ ᱵᱟᱵᱚ ᱞᱮᱠᱷᱟᱜ ᱠᱟᱱᱟ᱾ ᱮᱸᱰᱮᱠᱷᱟᱱ ᱱᱩᱭ ᱢᱚᱱᱤᱥᱟ ᱠᱟᱥᱭᱟᱯ ᱚᱠᱟ ᱞᱮᱠᱟᱨᱮ ᱛᱮᱦᱮᱧ ᱱᱚᱣᱟ ᱠᱟᱛᱷᱟᱭ ᱞᱟᱹᱭ ᱦᱚᱪᱚᱭᱮᱜᱼᱟ? ᱱᱚᱣᱟ ᱫᱚ ᱟᱹᱰᱤ ᱦᱟᱦᱟᱲᱟᱜ ᱨᱮᱱᱟᱜ ᱠᱟᱛᱷᱟ ᱠᱟᱱᱟ᱾ ᱛᱮᱦᱮᱧ ᱯᱟᱞᱮᱱ ᱱᱩᱭ ᱢᱚᱱᱤᱥᱟ ᱠᱟᱥᱭᱟᱯ ᱦᱚᱸᱭ ᱵᱟᱲᱟᱭ ᱜᱮᱭᱟ, ᱛᱮᱦᱮᱧ ᱟᱹᱫᱤᱵᱟᱹᱥᱤ ᱠᱚᱫᱚ ᱦᱤᱱᱫᱩ ᱵᱟᱝ ᱠᱟᱱᱟ ᱠᱚ᱾ ᱟᱹᱫᱤᱵᱟᱹᱥᱤ ᱠᱚᱫᱚ ᱢᱩᱥᱞᱤᱢ, ᱠᱷᱨᱤᱥᱴᱟᱱ, ᱵᱳᱭᱫᱷᱚ, ᱡᱚᱭᱱᱚ, ᱥᱤᱠᱷ ᱮᱢᱟᱱ ᱫᱷᱚᱨᱢᱚ ᱨᱮᱱ ᱵᱟᱝ ᱠᱟᱱᱟ ᱠᱚ᱾ ᱱᱩᱠᱩ ᱫᱚ ᱯᱨᱟᱠᱨᱤᱛᱤᱠ ᱯᱩᱡᱟᱹᱨᱤ ᱠᱟᱱᱟ ᱠᱚ᱾ ᱢᱮᱱᱠᱷᱟᱱ ᱱᱤᱛ ᱡᱟᱦᱟᱸ ᱢᱟᱨᱟᱝ ᱞᱟᱲᱟᱣᱱᱟ ᱫᱷᱚᱨᱚᱢ ᱨᱮᱱᱟᱜ ᱠᱚ ᱞᱟᱹᱲᱦᱟᱹᱭ ᱠᱟᱱᱟ, ᱥᱟᱨᱱᱟ ᱫᱷᱚᱨᱚᱢ ᱠᱳᱰ ᱞᱟᱹᱜᱤᱫ, ᱥᱟᱨᱱᱟ ᱫᱷᱚᱨᱚᱢ ᱦᱚᱲ ᱠᱟᱱ ᱜᱮᱭᱟ ᱠᱚ ᱱᱩᱠᱩ ᱟᱹᱫᱤᱵᱟᱹᱥᱤ ᱫᱚ᱾ ᱢᱮᱱᱠᱷᱟᱱ ᱪᱮᱫᱟᱜ ᱜᱮ ᱵᱟᱝ ᱛᱮᱦᱮᱧ ᱱᱚᱝᱠᱟᱱᱟᱜ ᱠᱟᱛᱷᱟᱭ ᱞᱟᱹᱭᱮᱜᱼᱟ? ᱱᱤᱭᱟᱹ ᱢᱟᱲᱟᱝ ᱦᱚᱸ ᱯᱟᱞᱮᱱ ᱵᱚᱱ ᱟᱸᱡᱚᱢ ᱟᱠᱟᱫᱟ, ᱟᱭᱢᱟ ᱪᱷᱟᱹᱛᱤᱠ ᱠᱚᱜᱮ ᱟᱹᱫᱤᱵᱟᱹᱥᱤ ᱠᱚ ᱦᱤᱱᱫᱩ ᱠᱚ ᱞᱟᱹᱭ ᱟᱠᱟᱫ ᱵᱚᱱᱟ᱾ ᱟᱨ ᱪᱷᱟᱹᱛᱤᱠ ᱠᱚᱢᱟ ᱟᱵᱚ ᱟᱹᱫᱤᱵᱟᱹᱥᱤ ᱠᱚ ᱦᱤᱱᱫᱩ ᱠᱚ ᱢᱮᱱ ᱟᱠᱟᱫ ᱵᱚᱱ ᱜᱮᱭᱟ, ᱢᱮᱱᱠᱷᱟᱱ ᱟᱵᱚ ᱜᱟᱛᱟᱠ ᱨᱮᱱ ᱦᱚᱲ ᱜᱮ, ᱟᱹᱫᱤᱵᱟᱹᱥᱤ ᱜᱟᱛᱟᱠ ᱨᱮᱱ ᱥᱟᱱᱛᱟᱞ ᱥᱳᱥᱟᱭᱴᱤ ᱨᱮᱱ ᱜᱮ ᱢᱤᱫ ᱩᱯᱨᱩᱢᱤᱭᱟᱹ, ᱢᱤᱫ ᱞᱤᱰᱟᱨ ᱥᱮ ᱱᱮᱛᱟ, ᱡᱟᱦᱟᱸᱭ ᱫᱚ ᱡᱷᱟᱲᱠᱷᱚᱸᱰ ᱨᱮ ᱱᱤᱛ ᱵᱤᱯᱚᱠᱠᱷᱚ ᱫᱚᱞ ᱨᱮ ᱢᱮᱱᱟᱭᱟ, ᱵᱟᱵᱩᱞᱟᱞ ᱢᱟᱨᱟᱱᱰᱤ᱾ ᱵᱟᱵᱩᱞᱟᱞ ᱢᱟᱨᱟᱱᱰᱤ ᱦᱚᱸᱭ ᱞᱟᱹᱭ ᱠᱮᱫ ᱜᱮᱭᱟ ᱡᱮ ᱟᱹᱫᱤᱵᱟᱹᱥᱤ ᱠᱚᱫᱚ ᱦᱤᱱᱫᱩ ᱠᱟᱱᱟ ᱠᱚ᱾ ᱛᱟᱦᱞᱮ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ, ᱱᱚᱣᱟ ᱵᱷᱟᱨᱚᱛ ᱫᱤᱥᱚᱢ ᱨᱮ ᱪᱷᱟᱹᱛᱤᱠ ᱠᱷᱚᱱᱟᱜ ᱢᱟᱨᱟᱝ ᱥᱩᱛᱨᱚ ᱟᱨ ᱵᱮᱭᱢᱟᱱ ᱫᱚᱠᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱨᱮᱱ ᱜᱮ᱾ ᱠᱟᱨᱚᱱ ᱟᱹᱫᱤᱵᱟᱹᱥᱤ ᱦᱚᱲ ᱜᱮ ᱡᱩᱫᱤ ᱞᱟᱹᱭᱟ ᱛᱤᱦᱤᱧ, "ᱟᱞᱮ ᱫᱚ ᱦᱤᱱᱫᱩ ᱠᱟᱱᱟᱞᱮ, ᱟᱹᱫᱤᱵᱟᱹᱥᱤ ᱫᱚ ᱦᱤᱱᱫᱩ ᱠᱟᱱᱟᱭ, ᱦᱤᱱᱫᱩ ᱠᱷᱚᱱᱟᱜ ᱵᱟᱭ ᱟᱞᱟᱜᱟ", ᱮᱸᱰᱮᱠᱷᱟᱱ ᱪᱷᱟᱹᱛᱤᱠ ᱢᱟᱭ ᱞᱟᱹᱭ ᱜᱮ᱾ ᱟᱨ ᱱᱚᱣᱟ ᱨᱮᱱᱟᱜ ᱠᱟᱨᱚᱱ ᱛᱮᱜᱮ ᱯᱟᱞᱮᱱ ᱵᱷᱟᱨᱚᱛ ᱥᱚᱨᱠᱟᱨ ᱟᱹᱫᱤᱵᱟᱹᱥᱤ ᱠᱚᱣᱟᱜ ᱫᱷᱚᱨᱚᱢ ᱨᱮᱱᱟᱜ ᱩᱯᱨᱩᱢ ᱥᱮ ᱟᱭᱰᱮᱱᱴᱤᱴᱤ ᱵᱟᱭ ᱮᱢᱚᱜ ᱠᱟᱱᱟ᱾ ᱛᱚ ᱪᱮᱫᱟᱜ? ᱱᱚᱜᱼᱚᱭ ᱟᱵᱚ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ, ᱟᱵᱚᱨᱮᱱ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱢᱮᱰᱟᱢ, ᱛᱚ ᱡᱟᱦᱟᱸ ᱱᱚᱣᱟ ᱰᱨᱮᱥ ᱯᱳᱥᱟᱠ ᱛᱟᱭ, ᱱᱚᱣᱟ ᱧᱮᱞ ᱛᱮᱜᱮ ᱵᱚᱱ ᱴᱷᱤᱠᱟᱹ ᱫᱟᱲᱮᱭᱟᱜ ᱠᱟᱱᱟ ᱱᱩᱭ ᱚᱠᱟ ᱫᱷᱚᱨᱚᱢ ᱨᱮᱭ ᱜᱚᱭᱚᱱ ᱟᱠᱟᱱᱟ, ᱱᱩᱭ ᱚᱠᱟ ᱫᱷᱚᱨᱚᱢ ᱨᱮ ᱢᱮᱱᱟᱭᱟ᱾ ᱛᱚ ᱱᱩᱭ ᱫᱚ ᱚᱞᱨᱮᱰᱤ ᱡᱩᱫᱤ ᱱᱚᱣᱟ ᱫᱷᱚᱨᱚᱢᱮ ᱢᱟᱱᱟᱣᱮᱫ ᱠᱟᱱᱟᱭ, ᱮᱸᱰᱮᱠᱷᱟᱱ ᱛᱮᱦᱮᱧ ᱟᱹᱫᱤᱵᱟᱹᱥᱤ ᱞᱟᱹᱜᱤᱫ ᱡᱟᱦᱟᱸ ᱛᱤᱱᱟᱹᱜ ᱫᱷᱚᱨᱚᱢ ᱯᱟᱸᱡᱟᱭ ᱢᱮ, ᱡᱟᱦᱟᱸ ᱛᱤᱱᱟᱹᱜ ᱫᱷᱚᱨᱚᱢ, ᱡᱟᱦᱟᱸ ᱛᱤᱱᱟᱹᱜ ᱜᱮ ᱫᱷᱚᱨᱚᱢ ᱨᱮᱱᱟᱜ ᱩᱯᱨᱩᱢ ᱧᱟᱢ ᱞᱟᱹᱜᱤᱫ ᱟᱸᱫᱳᱲ ᱢᱮ, ᱞᱟᱹᱲᱦᱟᱹᱭ ᱢᱮ, ᱮᱸᱰᱮᱠᱷᱟᱱ ᱱᱚᱜᱼᱚ ᱱᱚᱝᱠᱟᱱ ᱠᱚ ᱜᱟᱫᱫᱟᱨ ᱥᱮ ᱟᱹᱫᱤᱵᱟᱹᱥᱤ ᱥᱳᱥᱟᱭᱴᱤ ᱨᱮᱱ ᱵᱷᱟᱭᱨᱟᱥ ᱥᱮ ᱢᱮᱱ ᱫᱟᱲᱮᱭᱟᱜᱼᱟ, ᱡᱚᱵ ᱛᱚᱠ ᱠᱚ ᱛᱟᱦᱮᱱᱟ, ᱩᱱ ᱵᱷᱳᱨ ᱫᱚ ᱟᱵᱚ ᱟᱹᱫᱤᱵᱟᱹᱥᱤ ᱠᱚᱣᱟᱜ ᱫᱷᱚᱨᱚᱢ ᱨᱮᱱᱟᱜ ᱟᱭᱰᱮᱱᱴᱤᱴᱤ ᱥᱮ ᱩᱯᱨᱩᱢ ᱵᱟᱵᱚ ᱧᱟᱢᱟ᱾ ᱛᱮᱦᱮᱧ ᱱᱚᱣᱟ ᱠᱟᱨᱚᱱ ᱛᱮᱜᱮ ᱯᱟᱞᱮᱱ ᱩᱲᱤᱥᱥᱟ ᱨᱮᱱᱟᱜ ᱵᱟᱨᱤᱯᱟᱫᱟ ᱨᱮ ᱞᱟᱹᱭ ᱞᱮᱜᱼᱟ ᱡᱮ ᱟᱹᱫᱤᱵᱟᱹᱥᱤ ᱠᱚᱫᱚ ᱛᱮᱦᱮᱧ ᱡᱩᱫᱤ ᱦᱟᱸᱰᱮ ᱵᱚᱱ ᱰᱚᱵᱷᱟᱜᱟ, ᱱᱟᱰᱮ ᱵᱚᱱ ᱰᱚᱵᱷᱟᱜᱟ, ᱟᱫ ᱵᱮᱫᱲᱟ ᱵᱚᱱ ᱰᱚᱵᱷᱟᱜᱟ, ᱚᱱᱠᱟ ᱨᱮᱫᱚ ᱫᱟᱜ ᱚᱠᱟ ᱞᱮᱠᱟ ᱨᱮ ᱥᱮᱛᱮᱧᱚᱜᱼᱟ? ᱥᱟᱱᱟᱢ ᱟᱹᱫᱤᱵᱟᱹᱥᱤ ᱠᱚᱛᱮ ᱢᱤᱫᱴᱤᱡ ᱜᱮᱵᱚ ᱰᱚᱵᱷᱟᱜᱽ ᱢᱟ, ᱡᱟᱦᱟᱸᱛᱮ ᱥᱮᱛᱮᱧᱚᱜ᱾ ᱢᱟᱲᱟᱝ ᱵᱷᱤᱰᱤᱭᱳ ᱨᱮ ᱟᱵᱚ ᱵᱚᱱ ᱞᱟᱹᱭ ᱠᱟᱫ ᱜᱮᱭᱟ ᱡᱮ ᱛᱤᱦᱤᱧ 44 ᱞᱟᱠᱷ ᱰᱚᱵᱷᱟᱜ ᱨᱮ ᱰᱚᱰᱷᱟᱜ ᱨᱮ ᱡᱚᱭᱱᱚ ᱫᱷᱚᱨᱚᱢ ᱦᱚᱲ ᱫᱚ ᱫᱟᱜ ᱥᱮᱛᱮᱧᱮᱱ ᱛᱟᱠᱚᱣᱟ᱾ ᱩᱱᱠᱩ ᱫᱚ ᱫᱷᱚᱨᱚᱢ ᱨᱮᱱᱟᱜ ᱟᱭᱰᱮᱱᱴᱤᱴᱤ ᱠᱚ ᱧᱟᱢ ᱠᱮᱜᱼᱟ, ᱢᱮᱱᱠᱷᱟᱱ ᱟᱹᱫᱤᱵᱟᱹᱥᱤ ᱠᱚᱫᱚ 50 ᱞᱟᱠᱷ ᱯᱞᱟᱥ ᱠᱚ ᱰᱚᱰᱷᱟᱜ ᱠᱮᱫ ᱨᱮᱦᱚᱸ ᱫᱷᱚᱨᱚᱢ ᱨᱮᱱᱟᱜ ᱟᱭᱰᱮᱱᱴᱤᱴᱤ ᱵᱟᱠᱚ ᱧᱟᱢ ᱞᱮᱜᱼᱟ᱾ ᱛᱚ ᱱᱩᱭ ᱫᱨᱚᱯᱚᱫᱤ ᱢᱩᱨᱢᱩ ᱢᱮᱰᱟᱢ, ᱡᱟᱦᱟᱸᱭ ᱨᱟᱥᱴᱨᱚᱯᱚᱛᱤ ᱢᱚᱦᱟᱢᱩᱦᱤᱢ, ᱥᱟᱱᱛᱟᱞ ᱥᱳᱥᱟᱭᱴᱤ ᱢᱤᱫᱴᱟᱝ ᱟᱹᱫᱤᱵᱟᱹᱥᱤ ᱠᱷᱚᱱᱟᱜ ᱮ ᱨᱟᱠᱟᱵ ᱥᱮᱱ ᱟᱠᱟᱱ, ᱱᱩᱭ ᱛᱤᱦᱤᱧ ᱟᱹᱫᱤᱵᱟᱹᱥᱤᱭᱟᱜ ᱰᱚᱰᱷᱟᱜ ᱵᱟᱭ ᱧᱮᱞ ᱧᱟᱢ ᱫᱟᱲᱮᱭᱟᱜ ᱠᱟᱱᱟ, ᱵᱟᱭ ᱩᱨᱩᱢ ᱫᱟᱲᱮᱭᱟᱜ ᱠᱟᱱᱟ᱾ ᱯᱟᱞᱮᱱ ᱱᱩᱭ ᱫᱚ ᱱᱚᱣᱟ ᱦᱤᱱᱫᱩ ᱰᱚᱰᱷᱟᱜ ᱧᱮᱞᱛᱮᱭ ᱠᱟᱬᱟᱣ ᱟᱠᱟᱱᱟ᱾ ᱟᱨ ᱚᱱᱟ ᱛᱮᱜᱮ ᱯᱟᱞᱮᱱ ᱛᱤᱦᱤᱧ ᱱᱚᱝᱠᱟᱱᱟᱜ ᱠᱟᱹᱢᱤ ᱨᱮ ᱪᱷᱩᱴᱟᱹᱣ ᱟᱠᱟᱱᱟ᱾ ᱛᱚ ᱛᱤᱦᱤᱧ ᱟᱹᱫᱤᱵᱟᱹᱥᱤ ᱠᱚ ᱟᱵᱚ ᱢᱚᱦᱟᱢᱩᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱟᱵᱚᱨᱮᱱ ᱠᱟᱱᱟᱭ ᱢᱮᱱᱛᱮ ᱥᱮ ᱟᱸᱥ ᱵᱚᱱ ᱫᱚᱦᱚ ᱠᱟᱜᱼᱟ ᱢᱮᱱᱛᱮ ᱵᱮᱠᱟᱨ ᱜᱮᱭᱟ ᱪᱚ ᱪᱮᱫ ᱪᱚᱝ᱾ ᱪᱮᱫᱟᱜ ᱥᱮ ᱛᱤᱦᱤᱧ ᱱᱚᱜᱼᱚ ᱱᱚᱝᱠᱟᱱ ᱠᱚ ᱦᱚᱲ ᱠᱟᱨᱚᱱ ᱛᱮᱜᱮ ᱟᱵᱚᱣᱟᱜ ᱫᱷᱚᱨᱚᱢ ᱨᱮᱱᱟᱜ ᱢᱟᱱᱱᱚᱛᱟ ᱵᱟᱭ ᱧᱟᱢᱚᱜ ᱠᱟᱱᱟ᱾ ᱱᱩᱭ ᱡᱷᱟᱲᱠᱷᱚᱸᱰ ᱨᱮᱱ ᱥᱤᱮᱢ ᱦᱮᱢᱚᱱᱛᱚ ᱥᱚᱨᱮᱱ, ᱱᱩᱭ ᱦᱚᱸᱵᱚ ᱧᱮᱞ ᱫᱟᱲᱮᱭᱟᱭ ᱠᱟᱱ, ᱱᱩᱭ ᱡᱟᱦᱟᱸᱭ ᱫᱚ ᱟᱹᱫᱤᱵᱟᱹᱥᱤ ᱚᱵᱽᱞᱤᱠ ᱥᱟᱨᱱᱟ ᱫᱷᱚᱨᱚᱢ ᱵᱤᱞ ᱵᱤᱫᱷᱟᱱ ᱥᱚᱵᱷᱟ ᱨᱮ ᱯᱟᱥ ᱠᱮᱫᱟ, ᱵᱤᱱᱟᱹ ᱨᱟᱡᱽᱯᱟᱞᱟᱜ ᱥᱤᱜᱽᱱᱮᱪᱟᱨ ᱛᱮ ᱠᱮᱱᱫᱨᱚᱭ ᱵᱷᱮᱡᱟ ᱠᱮᱜᱼᱟ, ᱡᱟᱦᱟᱸ ᱨᱮᱫᱚ ᱢᱟᱹᱱ ᱜᱮ ᱵᱟᱝ ᱛᱟᱦᱮᱸ ᱠᱟᱱᱟ᱾ ᱪᱤᱠᱟᱹᱛᱮ ᱵᱷᱟᱨᱚᱛ ᱥᱚᱨᱠᱟᱨᱮ ᱵᱤᱪᱟᱹᱨᱟ? ᱟᱨ ᱱᱩᱭ ᱦᱚᱸ ᱜᱟᱹᱦᱤᱨ ᱢᱚᱱᱮᱛᱮ ᱚᱱᱛᱚᱨ ᱵᱷᱤᱛᱨᱤ ᱠᱷᱚᱱᱟᱜ ᱟᱹᱫᱤᱵᱟᱹᱥᱤ ᱠᱚ ᱞᱟᱹᱜᱤᱫ ᱢᱤᱫᱴᱮᱡ ᱫᱷᱚᱨᱚᱢ ᱨᱮᱱᱟᱜ ᱟᱭᱰᱮᱱᱴᱤᱴᱤ ᱥᱮ ᱩᱯᱨᱩᱢ ᱠᱚ ᱧᱟᱢ ᱢᱟ, ᱱᱚᱣᱟ ᱞᱟᱹᱜᱤᱫ ᱫᱚ ᱯᱟᱞᱮᱱ ᱵᱤᱫᱷᱟᱱ ᱥᱚᱵᱷᱟ ᱨᱮᱦᱚᱸ ᱵᱤᱞ ᱵᱟᱭ ᱯᱟᱥ ᱠᱟᱫᱟ᱾ ᱛᱚ ᱱᱚᱣᱟ ᱪᱤᱛᱟᱹᱨ ᱨᱮᱜᱮ ᱧᱮᱞ ᱠᱟᱛᱮ ᱵᱚ ᱵᱩᱡᱷᱟᱹᱣ ᱫᱟᱲᱮᱭᱟᱜ ᱠᱟᱱᱟ ᱚᱠᱟ ᱫᱷᱚᱨᱚᱢ ᱨᱮᱭ ᱜᱚᱭᱚᱱ ᱟᱠᱟᱱᱟ᱾ ᱥᱟᱞᱟᱜ ᱛᱮ ᱱᱩᱭ ᱡᱷᱟᱲᱠᱷᱚᱸᱰ ᱢᱩᱠᱛᱤ ᱢᱳᱨᱪᱟ ᱨᱮᱱ ᱡᱟᱦᱟᱸᱭ ᱱᱤᱛ ᱛᱮ ᱪᱷᱤᱴᱠᱟᱹᱣ ᱟᱠᱟᱱ, ᱵᱷᱤᱲᱠᱟᱹᱣ ᱟᱠᱟᱱ ᱴᱟᱭᱜᱟᱨ ᱢᱮᱱᱛᱮ ᱦᱚᱸ ᱟᱹᱰᱤᱜᱟᱱ ᱦᱚᱲ ᱠᱚ ᱩᱯᱨᱩᱢᱮᱭᱟ, ᱡᱟᱦᱟᱸᱭ ᱫᱚ ᱪᱟᱹᱢᱯᱟᱹᱭ ᱥᱚᱨᱮᱱ ᱜᱚᱢᱠᱮ, ᱱᱩᱭᱟᱜ ᱦᱚᱸ ᱡᱟᱦᱟᱸ ᱟᱵᱚ ᱵᱚᱱ ᱧᱮᱞ ᱠᱟᱜᱼᱟ, ᱩᱲᱤᱥᱥᱟ ᱡᱚᱜᱚᱱᱱᱟᱛᱷ ᱫᱷᱟᱢ ᱨᱮ ᱥᱮᱴᱮᱨ ᱟᱠᱟᱱᱟ᱾ ᱛᱚ ᱱᱩᱠᱩ ᱟᱹᱫᱤᱵᱟᱹᱥᱤ ᱥᱳᱥᱟᱭᱴᱤ ᱨᱮ ᱡᱟᱦᱟᱸ ᱛᱤᱱᱟᱹᱜ ᱞᱤᱰᱟᱨ ᱠᱤᱰᱟᱨ ᱦᱮᱱᱟᱜ ᱠᱚᱣᱟ, ᱢᱤᱫ ᱞᱮᱠᱟ ᱢᱮᱱ ᱜᱟᱱᱚᱜᱼᱟ, ᱯᱟᱞᱮᱱ 50% ᱜᱮ ᱡᱟᱦᱟᱸ ᱛᱤᱱᱟᱹᱜ ᱞᱤᱰᱟᱨ ᱥᱮ ᱥᱤᱠᱠᱷᱤᱛ ᱦᱚᱲ ᱢᱮᱱᱟᱜ ᱠᱚ ᱛᱟᱵᱚᱱᱟ ᱟᱵᱚ ᱥᱳᱥᱟᱭᱴᱤ ᱨᱮ, ᱡᱚᱛᱚ ᱩᱱᱠᱩ ᱟᱹᱫᱤᱵᱟᱹᱥᱤ ᱠᱚᱣᱟᱜ ᱯᱨᱚᱠᱨᱤᱛᱤ ᱫᱷᱚᱨᱢᱚ ᱠᱷᱚᱱᱟᱜ ᱠᱚ ᱪᱷᱟᱰᱟᱣ ᱟᱠᱟᱱᱟ, ᱮᱴᱟᱜ ᱫᱷᱚᱨᱚᱢ ᱨᱮᱠᱚ ᱜᱚᱭᱚᱱ ᱟᱠᱟᱱᱟ᱾ ᱟᱨ ᱟᱵᱚᱨᱮᱱ ᱡᱟᱦᱟᱸ ᱛᱤᱱᱟᱹᱜ ᱱᱚᱝᱠᱟᱱ ᱯᱚᱫᱽ ᱯᱳᱥᱴ ᱠᱚᱨᱮ ᱢᱮᱱᱟᱜ ᱠᱚᱣᱟ, ᱩᱱᱠᱩ ᱢᱟ ᱟᱵᱚ ᱧᱮᱞ ᱛᱮᱜᱮ ᱵᱚᱱ ᱵᱩᱡᱷᱟᱹᱣ ᱫᱟᱲᱮᱭᱟᱜ ᱠᱟᱱᱟ ᱱᱩᱠᱩᱣᱟᱜ ᱫᱷᱚᱨᱚᱢ ᱨᱮᱱᱟᱜ ᱚᱠᱟ ᱰᱟᱦᱟᱨ ᱨᱮᱠᱚ ᱰᱟᱨᱦᱟᱣ ᱟᱠᱟᱱᱟ᱾ ᱛᱚ ᱚᱱᱟᱛᱤᱧ ᱢᱮᱱᱟ, ᱟᱵᱚ ᱟᱹᱫᱤᱵᱟᱹᱥᱤ ᱥᱳᱥᱟᱭᱴᱤ ᱨᱮ ᱱᱤᱛ ᱪᱷᱟᱹᱛᱤᱠ ᱠᱷᱚᱱᱟᱜ ᱫᱚ ᱢᱟᱨᱟᱝ ᱵᱟᱹᱭᱨᱤ ᱠᱚ ᱦᱩᱭᱩᱜ ᱠᱟᱱᱟ ᱟᱵᱚ ᱟᱹᱫᱤᱵᱟᱹᱥᱤ ᱥᱳᱥᱟᱭᱴᱤ ᱠᱷᱚᱱᱟᱜ ᱜᱮ ᱡᱟᱦᱟᱸᱭ ᱢᱟᱨᱟᱝ ᱢᱟᱨᱟᱝ ᱦᱚᱲ ᱠᱚ ᱵᱮᱱᱟᱣ ᱟᱠᱟᱱ ᱫᱚ, ᱟᱨ ᱱᱩᱠᱩ ᱠᱟᱨᱚᱱ ᱛᱮᱜᱮ ᱛᱮᱦᱮᱧ ᱟᱹᱫᱤᱵᱟᱹᱥᱤᱭᱟᱜ ᱫᱷᱚᱨᱚᱢ ᱠᱳᱰ ᱟᱭᱰᱮᱱᱴᱤᱴᱤ ᱵᱟᱵᱚ ᱧᱟᱢᱮᱜᱼᱟ᱾ ᱟᱨ ᱱᱚᱣᱟ ᱛᱮᱜᱮ ᱱᱩᱠᱩ ᱪᱷᱟᱹᱛᱤᱠ ᱠᱚᱠᱚ ᱧᱮᱞᱮᱜᱼᱟ ᱡᱮ ᱟᱹᱫᱤᱵᱟᱹᱥᱤ ᱠᱚᱫᱚ ᱦᱤᱱᱫᱩ ᱠᱷᱚᱱᱟᱜ ᱵᱷᱮᱜᱟᱨ ᱫᱚ ᱵᱟᱝ ᱠᱟᱱᱟ ᱠᱚ᱾ ᱡᱟᱦᱟᱸ ᱞᱮᱠᱟ ᱵᱚᱱ ᱢᱮᱱ ᱫᱟᱲᱮᱭᱟᱜᱼᱟ, ᱯᱟᱨᱚᱢᱮᱱ ᱵᱤᱥᱥᱚᱠᱚᱨᱢᱟ ᱯᱩᱡᱟᱹ ᱦᱚᱸ ᱡᱟᱹᱱᱤᱡ 90% ᱟᱹᱫᱤᱵᱟᱹᱥᱤ ᱠᱚᱜᱮ ᱵᱤᱥᱥᱚᱠᱚᱨᱢᱟ ᱵᱚᱸᱜᱟ ᱵᱚᱱ ᱢᱟᱱᱟᱣ ᱠᱮᱫᱮᱭᱟ᱾ ᱠᱟᱨᱚᱱ ᱱᱤᱛᱟᱜ ᱯᱚᱸᱪᱤᱥ ᱨᱮᱫᱚ ᱯᱟᱞᱮᱱ 90% ᱯᱚᱨᱤᱵᱟᱨ ᱨᱮᱜᱮ ᱟᱵᱚᱣᱟᱜ ᱜᱟᱹᱰᱤ ᱢᱚᱴᱚᱨ ᱠᱚ ᱢᱮᱱᱟᱜᱼᱟ, ᱟᱨ ᱚᱱᱟ ᱞᱮᱠᱟᱛᱮ ᱵᱤᱥᱥᱚᱠᱚᱨᱢᱟ ᱠᱚ ᱵᱚᱸᱜᱟ ᱟᱫᱮᱭᱟ᱾ ᱯᱟᱨᱚᱢᱮᱱ ᱢᱚᱱᱥᱟ ᱯᱩᱡᱟᱹ ᱢᱟᱠᱚ ᱠᱚᱨᱟᱣ ᱠᱮᱫ ᱜᱮᱭᱟ, ᱫᱟᱨᱟᱭ ᱠᱟᱱ ᱫᱩᱨᱜᱟᱹ ᱯᱩᱡᱟᱹ ᱦᱚᱸᱠᱚ ᱢᱟᱱᱟᱣᱟ, ᱠᱟᱹᱞᱤ ᱯᱩᱡᱟᱹ ᱦᱚᱸᱠᱚ ᱢᱟᱱᱟᱣᱟ, ᱥᱚᱨᱚᱥᱚᱛᱤ ᱯᱩᱡᱟᱹ ᱦᱚᱸᱠᱚ ᱢᱟᱱᱟᱣᱟ, ᱰᱚᱞ ᱦᱚᱸᱠᱚ ᱢᱟᱱᱟᱣᱟ, ᱡᱟᱦᱟᱸ ᱫᱚ ᱦᱳᱞᱤ ᱩᱛᱥᱚᱵ ᱦᱤᱱᱫᱩᱣᱟᱜ᱾ ᱡᱚᱛᱚ ᱨᱮᱜᱮ ᱡᱩᱫᱤ ᱟᱹᱫᱤᱵᱟᱹᱥᱤᱢ ᱢᱟᱱᱟᱣᱟ, ᱦᱤᱱᱫᱩ ᱠᱚᱣᱟᱜ ᱯᱚᱨᱚᱵᱽ ᱯᱩᱱᱟᱹᱭ ᱵᱚᱸᱜᱟ ᱵᱩᱨᱩᱢ ᱥᱮᱵᱟ ᱫᱮᱵᱟ ᱠᱚᱣᱟ, ᱮᱸᱰᱮᱠᱷᱟᱱ ᱪᱷᱟᱹᱛᱤᱠ ᱢᱟᱭ ᱢᱮᱱ ᱜᱮ, ᱩᱱᱤ ᱢᱟᱭ ᱠᱚᱱᱯᱷᱤᱭᱩᱡᱽ ᱩᱛᱟᱹᱨᱚᱜ ᱠᱟᱱ ᱜᱮᱭᱟ ᱡᱮ ᱛᱤᱦᱤᱧ ᱫᱚ ᱟᱹᱫᱤᱵᱟᱹᱥᱤ ᱠᱚᱫᱚ ᱟᱞᱟᱜᱽ ᱫᱷᱚᱨᱚᱢ ᱨᱮᱱ ᱦᱚᱲ ᱠᱟᱱᱟ ᱠᱚ ᱥᱮ ᱦᱤᱱᱫᱩ ᱫᱷᱚᱨᱚᱢ ᱨᱮᱱ ᱦᱚᱲ ᱠᱟᱱ ᱜᱮᱭᱟ ᱠᱚ᱾ ᱛᱤᱦᱤᱧ ᱢᱟ ᱢᱤᱫ ᱞᱮᱠᱟ ᱵᱤᱪᱟᱹᱨ ᱠᱟᱛᱮ ᱵᱚ ᱧᱮᱞ ᱠᱷᱟᱱ ᱢᱟ ᱟᱵᱚ ᱟᱹᱫᱤᱵᱟᱹᱥᱤ ᱠᱚᱢᱟ ᱦᱤᱱᱫᱩ ᱞᱮᱠᱟ ᱜᱮᱵᱚ ᱧᱮᱞᱚᱜ ᱠᱟᱱᱟ᱾ ᱠᱟᱨᱚᱱ ᱟᱵᱚᱣᱟᱜ ᱯᱚᱨᱚᱵᱽ ᱯᱩᱱᱟᱹᱭ ᱨᱮ ᱚᱱᱠᱟ ᱟᱵᱚᱣᱟᱜ ᱡᱷᱟᱞᱠᱟᱣ ᱵᱟᱹᱱᱩᱜᱼᱟ᱾ ᱡᱟᱦᱟᱸ ᱞᱮᱠᱟ ᱵᱟᱦᱟ ᱨᱮ, ᱥᱚᱨᱦᱟᱭ ᱨᱮ ᱡᱟᱦᱟᱸ ᱟᱸᱫᱳᱲ ᱛᱟᱦᱮᱱ ᱠᱟᱱ ᱛᱟᱦᱮᱱᱟ ᱟᱵᱚᱣᱟᱜ ᱯᱚᱨᱚᱵᱽ, ᱟᱵᱚᱣᱟᱜ ᱵᱚᱸᱜᱟ ᱵᱩᱨᱩ, ᱱᱤᱛᱟᱜ ᱚᱠᱛᱚ ᱨᱮᱫᱚ ᱚᱱᱠᱟᱱᱟᱜ ᱟᱸᱫᱳᱲ ᱟᱵᱚᱣᱟᱜ ᱯᱚᱨᱚᱵᱽ ᱯᱩᱱᱟᱹᱭ ᱨᱮ ᱵᱟᱹᱱᱩᱜᱼᱟ᱾ ᱢᱮᱱᱠᱷᱟᱱ ᱪᱷᱟᱹᱛᱤᱠ ᱠᱚᱣᱟᱜ ᱵᱚᱸᱜᱟ ᱨᱮ ᱟᱵᱚ ᱦᱚᱸ ᱯᱟᱞᱮᱱ ᱟᱹᱰᱤ ᱡᱳᱨ ᱵᱚᱱ ᱟᱸᱫᱳᱲ ᱮᱫᱟ᱾ ᱡᱟᱦᱟᱸ ᱞᱮᱠᱟ ᱥᱚᱨᱚᱥᱚᱛᱤ ᱯᱩᱡᱟᱹ ᱦᱩᱭᱩᱜ ᱚᱠᱛᱚ ᱫᱷᱩᱢᱫᱷᱟᱢ ᱠᱚᱨᱟᱣᱟ 90% ᱟᱹᱛᱩ ᱨᱮᱜᱮ ᱯᱟᱞᱮᱱ ᱟᱵᱚ ᱟᱹᱫᱤᱵᱟᱹᱥᱤ ᱥᱳᱥᱟᱭᱴᱤ ᱨᱮ᱾ ᱛᱟᱦᱞᱮ ᱱᱚᱣᱟᱛᱮ ᱪᱮᱫ ᱪᱷᱟᱹᱛᱤᱠ ᱠᱚ ᱪᱮᱫ ᱥᱤᱠᱷᱱᱟᱹᱛ ᱠᱚ ᱧᱟᱢᱟ? ᱟᱹᱫᱤᱵᱟᱹᱥᱤ ᱠᱚᱫᱚ ᱦᱤᱱᱫᱩ ᱠᱟᱱ ᱜᱮᱭᱟ ᱠᱚ᱾ ᱛᱚ ᱚᱱᱟᱛᱮ ᱟᱵᱚᱣᱟᱜ ᱩᱯᱨᱩᱢ ᱵᱟᱧᱪᱟᱣ ᱞᱟᱹᱜᱤᱫ, ᱟᱵᱚᱣᱟᱜ ᱟᱭᱰᱮᱱᱴᱤᱴᱤ ᱵᱟᱧᱪᱟᱣ ᱞᱟᱹᱜᱤᱫ ᱛᱮᱦᱮᱧ ᱟᱹᱫᱤᱵᱟᱹᱥᱤᱭᱟᱜ ᱡᱟᱦᱟᱸ ᱯᱨᱚᱠᱨᱤᱛᱤ ᱯᱩᱡᱚᱠ, ᱱᱚᱣᱟ ᱨᱮ ᱟᱵᱚ ᱵᱚ ᱛᱟᱦᱮᱱ ᱢᱟ, ᱮᱴᱟᱜ ᱫᱷᱚᱨᱚᱢ ᱨᱮᱱ ᱵᱚᱸᱜᱟ ᱠᱚ ᱵᱟᱵᱚ ᱵᱚᱸᱜᱟ ᱠᱚᱢᱟ, ᱵᱟᱝᱠᱷᱟᱱ ᱟᱵᱚᱣᱟᱜ ᱟᱭᱰᱮᱱᱴᱤᱴᱤ ᱧᱟᱢ ᱫᱚ ᱟᱹᱰᱤ ᱟᱸᱴ ᱥᱮ ᱢᱩᱥᱠᱤᱞᱚᱜ ᱜᱮᱭᱟ᱾ ᱟᱨ ᱚᱱᱟ ᱥᱩᱢᱩᱝ ᱫᱚ ᱵᱟᱝ, ᱟᱵᱚᱨᱮᱱ ᱦᱚᱲ ᱛᱟᱦᱮᱸ ᱠᱟᱛᱮ ᱛᱮᱦᱮᱧ ᱟᱵᱚ ᱱᱩᱭ ᱨᱟᱥᱴᱨᱚᱯᱚᱛᱤ ᱫᱨᱚᱯᱚᱫᱤ ᱢᱩᱨᱢᱩ ᱢᱮᱰᱟᱢ ᱵᱚᱱ ᱧᱮᱞ ᱫᱟᱲᱮᱣᱟᱭ ᱠᱟᱱᱟ, ᱟᱵᱚᱨᱮᱱ ᱦᱚᱲ ᱛᱟᱦᱮᱸ ᱠᱟᱛᱮ, ᱡᱷᱟᱲᱠᱷᱚᱸᱰ CM ᱦᱮᱢᱚᱱᱛᱚ ᱥᱚᱨᱮᱱ ᱟᱵᱚᱨᱮᱱ ᱦᱚᱲ ᱛᱟᱦᱮᱸ ᱠᱟᱛᱮ ᱟᱵᱚᱣᱟᱜ ᱚᱫᱷᱤᱠᱟᱨ, ᱫᱷᱚᱨᱚᱢ ᱨᱮᱱᱟᱜ ᱟᱭᱰᱮᱱᱴᱤᱴᱤ ᱮᱢ ᱨᱮ ᱵᱟᱹᱠᱤᱱ ᱠᱩᱨᱩᱢᱩᱴᱩᱭᱮᱫᱼᱟ, ᱵᱟᱹᱠᱤᱱ ᱮᱢ ᱫᱟᱲᱮᱭᱟᱵᱚᱱ ᱠᱟᱱᱟ, ᱵᱟᱹᱠᱤᱱ ᱧᱟᱢ ᱚᱪᱚ ᱫᱟᱲᱮᱭᱟᱵᱚᱱ ᱠᱟᱱᱟ᱾ ᱟᱨ ᱯᱟᱞᱮᱱ ᱫᱚ ᱟᱹᱫᱤᱵᱟᱹᱥᱤ ᱠᱚᱣᱟᱜ ᱟᱭᱰᱮᱱᱴᱤᱴᱤ ᱫᱚ ᱵᱟᱝ ᱜᱮ ᱧᱟᱢᱚᱜᱼᱟ᱾ ᱚᱱᱟ ᱞᱟᱹᱜᱤᱫ ᱛᱮ ᱟᱵᱚ ᱥᱟᱱᱟᱢ ᱦᱚᱲ ᱟᱵᱚᱣᱟᱜ ᱚᱥᱛᱤᱛᱛᱚ ᱵᱟᱧᱪᱟᱣ ᱞᱟᱹᱜᱤᱫ ᱟᱵᱚᱣᱟᱜ ᱡᱩᱢᱤᱫ ᱞᱟᱹᱠᱛᱤ ᱢᱮᱱᱟᱜᱼᱟ᱾ ᱟᱨ ᱵᱷᱟᱨᱚᱛ ᱥᱚᱨᱠᱟᱨ ᱪᱮᱛᱟᱱ ᱨᱮ ᱟᱵᱚᱣᱟᱜ ᱟᱣᱟᱡᱽ ᱨᱟᱠᱟᱵ ᱫᱚᱨᱠᱟᱨ ᱠᱟᱱᱟ᱾ ᱢᱤᱫᱴᱟᱝ ᱡᱚᱱᱚᱥᱚᱠᱛᱤ ᱮᱠᱛᱟ ᱫᱮᱠᱷᱟᱣ ᱫᱚᱨᱠᱟᱨ ᱠᱟᱱᱟ᱾ ᱱᱚᱣᱟ ᱞᱟᱹᱜᱤᱫ ᱟᱵᱚ ᱥᱟᱱᱟᱢ ᱦᱚᱲ ᱵᱚ ᱵᱤᱪᱟᱹᱨ ᱢᱟ᱾ ᱪᱮᱫᱟᱜ ᱥᱮ ᱫᱷᱚᱨᱚᱢᱮᱢ ᱵᱚᱫᱚᱞ ᱞᱮᱠᱷᱟᱱ ᱵᱚᱸᱜᱟ ᱵᱩᱨᱩᱢ ᱵᱚᱫᱚᱞ ᱠᱚᱣᱟ, ᱵᱚᱸᱜᱟ ᱵᱩᱨᱩᱢ ᱵᱚᱫᱚᱞ ᱞᱮᱠᱷᱟᱱ ᱟᱢᱟᱜ ᱨᱤᱛᱤ ᱨᱮᱣᱟᱡᱽ, ᱟᱹᱨᱤᱪᱟᱹᱞᱤ, ᱠᱟᱞᱪᱟᱨ ᱥᱟᱱᱟᱢᱟᱜ ᱵᱚᱫᱚᱞᱚᱜᱼᱟ᱾ ᱫᱷᱤᱨᱮ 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 ᱥᱟᱱᱟᱢᱟᱜ ᱵᱚᱫᱚᱞᱚᱜᱼᱟ᱾ ᱡᱟᱦᱟᱸ ᱫᱚ ᱟᱵᱚ ᱟᱹᱫᱤᱵᱟᱹᱥᱤ ᱥᱳᱥᱟᱭᱴᱤ ᱠᱷᱚᱱᱟᱜ ᱡᱟᱦᱟᱸᱭ ᱥᱟᱱᱛᱟᱞ ᱵᱚᱭᱦᱟ ᱠᱚ ᱠᱷᱨᱤᱥᱴᱟᱱ ᱫᱷᱚᱨᱚᱢ ᱠᱚ ᱟᱯᱱᱟᱨ ᱟᱠᱟᱫᱟ, ᱩᱱᱠᱩ ᱟᱥᱛᱮ ᱟᱥᱛᱮ ᱟᱵᱚᱣᱟᱜ ᱠᱟᱞᱪᱟᱨ, ᱟᱵᱚᱣᱟᱜ ᱵᱚᱸᱜᱟ ᱵᱩᱨᱩ ᱢᱟᱠᱚ ᱫᱮᱭᱟ ᱟᱠᱟᱫ ᱠᱚᱜᱮ, ᱮᱴᱟᱜ ᱠᱟᱞᱪᱟᱨ ᱦᱚᱸ ᱠᱚ ᱵᱟᱹᱜᱤᱭᱟᱜ ᱠᱟᱱᱟ᱾ ᱡᱟᱦᱟᱸᱭ ᱠᱚ ᱥᱟᱱᱛᱟᱞ ᱢᱩᱥᱞᱤᱢ ᱟᱠᱟᱱᱟ ᱠᱚ, ᱩᱱᱠᱩ ᱦᱚᱸ ᱟᱵᱚᱣᱟᱜ ᱥᱳᱥᱟᱭᱴᱤ ᱨᱮᱱᱟᱜ ᱠᱟᱞᱪᱟᱨ, ᱵᱚᱸᱜᱟ ᱵᱩᱨᱩ ᱥᱟᱱᱟᱢᱟᱜ ᱠᱚ ᱫᱮᱭᱟᱭᱮᱜᱼᱟ᱾ ᱛᱚ ᱦᱤᱱᱫᱩ ᱨᱮᱱ ᱵᱚᱸᱜᱟ ᱵᱩᱨᱩ ᱡᱩᱫᱤ ᱟᱵᱚ ᱢᱟᱱᱚᱛ ᱟᱠᱟᱨ ᱨᱮᱜᱮ ᱵᱚ ᱛᱟᱦᱮᱱᱟ, ᱦᱤᱱᱫᱩ ᱨᱮᱜᱮ ᱵᱚᱱ ᱥᱚᱲᱮ ᱵᱚᱞᱚ ᱩᱛᱟᱹᱨᱚᱜᱼᱟ᱾ ᱪᱮᱫᱟᱜ ᱥᱮ ᱱᱤᱛ ᱟᱵᱚᱣᱟᱜ ᱫᱷᱚᱨᱚᱢ ᱠᱚᱞᱚᱢ ᱠᱳᱰ ᱵᱟᱝ ᱧᱟᱢᱛᱮ ᱟᱵᱚᱣᱟᱜ ᱫᱷᱚᱨᱚᱢ ᱛᱚ ᱵᱤᱞᱩᱯᱛᱚᱜ ᱠᱟᱱ ᱜᱮᱭᱟ᱾ ᱟᱨ ᱟᱵᱚᱣᱟᱜ ᱫᱷᱚᱨᱚᱢ ᱠᱚᱨᱚᱢ ᱨᱮ ᱩᱱᱟᱹᱜ ᱡᱚᱢᱡᱚᱢᱟᱴ ᱵᱟᱹᱱᱩᱜᱼᱟ, ᱪᱮᱫᱟᱜ ᱥᱮ ᱪᱷᱟᱹᱛᱤᱠ ᱥᱮᱫ ᱜᱮ ᱡᱟᱹᱥᱛᱤ ᱵᱚ ᱚᱨᱚᱜ ᱠᱟᱱᱟ᱾ ᱚᱱᱟᱛᱮ ᱟᱵᱚ ᱥᱟᱱᱟᱢ ᱦᱚᱲ ᱩᱭᱦᱟᱹᱨ ᱫᱚᱨᱠᱟᱨ, ᱵᱤᱪᱟᱹᱨᱚᱜ ᱫᱚᱨᱠᱟᱨ ᱠᱟᱱᱟ᱾ ᱟᱵᱚ ᱫᱚ ᱵᱷᱮᱜᱟᱨ ᱫᱷᱚᱨᱚᱢ ᱨᱮᱱ ᱦᱚᱲ ᱠᱟᱱᱟ ᱵᱚᱱ, ᱡᱟᱦᱟᱸ ᱫᱚ ᱟᱵᱚᱣᱟᱜ ᱜᱚᱡ ᱡᱤᱞ, ᱡᱤᱣᱮᱫ ᱡᱤᱞ ᱥᱟᱱᱟᱢ ᱞᱮᱠᱟᱱᱟᱜ ᱮᱢ ᱡᱚᱢᱟ᱾ ᱥᱩᱠᱨᱤ ᱦᱚᱸᱢ ᱵᱚᱸᱜᱟᱭᱮᱭᱟ, ᱰᱟᱹᱝᱨᱤ ᱦᱚᱸᱢ ᱵᱚᱸᱜᱟᱭᱮᱭᱟ, ᱟᱨ ᱵᱤᱧ ᱦᱚᱸᱢ ᱡᱚᱢᱮᱭᱟ᱾ ᱛᱚ ᱡᱟᱦᱟᱸ ᱫᱚ ᱦᱤᱱᱫᱩ ᱥᱚᱢᱟᱡᱽ ᱨᱮ ᱱᱚᱣᱟ ᱠᱚᱫᱚ ᱟᱹᱰᱤ ᱜᱷᱤᱨᱱᱟ ᱡᱩᱠᱛᱚ ᱡᱤᱱᱤᱥ ᱠᱟᱱᱟ᱾ ᱛᱚ ᱚᱱᱟᱛᱤᱧ ᱢᱮᱱᱟ, ᱪᱷᱟᱹᱛᱤᱠ ᱫᱳᱥ ᱢᱟᱲᱟᱝ ᱨᱮ ᱟᱵᱚ ᱟᱹᱫᱤᱵᱟᱹᱥᱤ ᱥᱚᱢᱟᱡᱽ ᱢᱟᱲᱟᱝ ᱫᱳᱥᱤᱫᱟᱨ ᱞᱮᱠᱟᱭ ᱧᱮᱞᱚᱜ ᱠᱟᱱᱟ᱾ ᱚᱱᱟᱛᱮ ᱫᱮᱞᱟᱝ ᱵᱚᱱ, ᱚᱱᱟᱛᱮ ᱥᱟᱱᱟᱢ ᱵᱚᱭᱦᱟ ᱢᱤᱥᱤ ᱠᱚᱧ ᱱᱮᱦᱚᱨ ᱟᱵᱚᱱ ᱠᱟᱱᱟ, ᱥᱟᱱᱟᱢ ᱵᱚ ᱵᱤᱪᱟᱹᱨᱚᱜ ᱢᱟ ᱟᱨ ᱩᱥᱟᱹᱨᱟ ᱱᱤᱛ ᱠᱚᱢ ᱚᱠᱛᱚ ᱨᱮ ᱟᱵᱚ ᱡᱩᱢᱤᱫ ᱠᱟᱛᱮᱫ ᱟᱵᱚᱣᱟᱜ ᱚᱫᱷᱤᱠᱟᱨ ᱵᱚᱱ ᱦᱟᱛᱟᱣ ᱢᱟ᱾ ᱢᱟ ᱮᱸᱰᱮᱠᱷᱟᱱ ᱥᱟᱱᱟᱢ ᱵᱚᱭᱦᱟ ᱢᱤᱥᱤ ᱠᱚ, ᱤᱧ ᱯᱟᱥᱴᱟ ᱥᱮᱫ ᱠᱷᱚᱱᱟᱜ ᱦᱩᱞᱥᱟᱹᱭ ᱡᱚᱦᱟᱨ᱾